ᱟᱨ ᱟᱵᱚᱨᱮᱱ ᱡᱟᱦᱟᱸ ᱦᱟᱯᱲᱟᱢ ᱠᱚ ᱛᱟᱦᱮᱸ ᱠᱟᱱᱟ, ᱩᱱᱠᱩᱣᱟᱜ ᱠᱟᱛᱷᱟ ᱵᱚᱱ ᱢᱟᱱᱟᱣ ᱢᱟ᱾ ᱫᱤᱠᱩ ᱯᱮᱲᱟ ᱫᱚ ᱡᱟᱹᱱᱩᱢ ᱡᱷᱟᱹᱱᱴᱤ ᱠᱟᱱ ᱜᱮᱭᱟ᱾ ᱚᱱᱟ ᱥᱟᱶᱛᱮ ᱟᱢ ᱥᱟᱞᱟᱜ ᱡᱩᱫᱤ ᱫᱤᱠᱩ ᱡᱩᱫᱤ ᱟᱢᱮ ᱯᱮᱲᱟᱜ ᱠᱟᱱᱟᱭ ᱟᱢ ᱥᱟᱞᱟᱜ, ᱛᱚ ᱟᱢ ᱵᱩᱡᱷᱟᱹᱣ ᱢᱮ ᱡᱮ ᱱᱩᱭ ᱫᱚ ᱡᱟᱹᱨᱩᱲ ᱡᱟᱦᱟᱱᱟᱜ ᱵᱟᱝ ᱡᱟᱦᱟᱱᱟᱜ ᱱᱩᱭ ᱮᱲᱮ ᱨᱮᱱᱟᱜ ᱢᱮᱱᱟᱜ ᱛᱟᱭᱟ, ᱚᱱᱟ ᱠᱷᱟᱹᱛᱤᱨ ᱜᱮ ᱱᱩᱭ ᱫᱚ ᱤᱧ ᱥᱟᱞᱟᱜ ᱮ ᱜᱟᱛᱮᱜ ᱠᱟᱱᱟ, ᱟᱨ ᱵᱟᱝᱠᱷᱟᱱ ᱫᱚ ᱵᱟᱭ ᱯᱮᱲᱟᱜᱼᱟ᱾ ᱡᱩᱫᱤ ᱩᱱᱤ ᱟᱡ ᱮ ᱠᱷᱟᱨᱪᱟᱭᱮᱜᱼᱟ, ᱡᱩᱫᱤ ᱢᱮᱱᱮᱜᱼᱟ ᱡᱩᱫᱤ ᱱᱩᱭ ᱫᱚ ᱱᱟᱯᱟᱭ ᱜᱮᱭᱟ ᱠᱷᱟᱨᱪᱟᱭᱮᱜᱼᱟ, ᱢᱮᱱᱠᱷᱟᱱ ᱩᱱᱤᱭᱟᱜ ᱵᱷᱤᱛᱨᱤ ᱢᱚᱱᱮ ᱨᱮ, ᱱᱚᱰᱮ ᱵᱷᱤᱛᱨᱤ ᱵᱚᱦᱚᱜ ᱨᱮ ᱪᱮᱫ ᱪᱚ ᱱᱟᱦᱟᱜ ᱢᱮᱱᱟᱜ ᱛᱟᱭᱟ᱾ ᱦᱩᱭ ᱫᱟᱲᱮᱭᱟᱜᱼᱟ ᱱᱚᱝᱠᱟ ᱡᱮ ᱟᱢᱟᱜ ᱚᱠᱟ ᱴᱷᱮᱱᱟᱜ ᱡᱟᱭᱜᱟᱭ ᱧᱮᱞ ᱟᱠᱟᱫᱼᱟ, ᱟᱨ ᱚᱱᱟ ᱵᱟᱹᱭ ᱵᱟᱹᱭ ᱛᱮ ᱱᱤᱝᱠᱟᱭ ᱜᱟᱛᱮ ᱢᱮᱭᱟ, ᱱᱤᱝᱠᱟᱭ ᱜᱟᱛᱮ ᱢᱮᱭᱟ, ᱡᱟᱹᱥᱛᱤ ᱴᱟᱠᱟ ᱦᱚᱸᱭ ᱮᱢᱟᱢ ᱜᱮᱭᱟ, ᱢᱮᱱᱠᱷᱟᱱ ᱮᱢ ᱮᱢ ᱛᱮ, ᱮᱢ ᱮᱢ ᱛᱮ ᱱᱚᱝᱠᱟ ᱟᱢ ᱩᱱᱤ ᱥᱟᱞᱟᱜ ᱮᱢ ᱦᱮᱲᱟ ᱜᱮᱥᱟ ᱡᱮ ᱢᱩᱪᱟᱹᱫ ᱨᱮ ᱩᱱᱤ ᱮᱢᱟᱢᱟ ᱡᱮ, "ᱵᱚᱭᱦᱟ, ᱚᱱᱟ ᱡᱟᱭᱜᱟ ᱫᱚ ᱤᱧ ᱤᱢᱟᱹᱧ ᱢᱮ, ᱚᱸᱰᱮ ᱫᱚ ᱪᱮᱫ ᱟᱢ ᱢᱟ ᱵᱟᱢ ᱛᱟᱦᱮᱱ, ᱚᱱᱟ ᱡᱟᱭᱜᱟ ᱤᱢᱟᱹᱧ ᱢᱮ᱾" ᱚᱱᱠᱟ ᱠᱟᱛᱮ ᱚᱱᱟ ᱡᱟᱭᱜᱟᱭ ᱮᱲᱮ ᱠᱮᱫ ᱢᱮᱜᱮ᱾ ᱟᱨ ᱵᱟᱝᱠᱷᱟᱱ ᱫᱚ ᱩᱱᱤ ᱱᱚᱝᱠᱟ ᱦᱩᱭᱩᱜᱼᱟ ᱡᱮ ᱟᱯᱮ ᱚᱲᱟᱜ ᱨᱮᱱ ᱡᱟᱦᱟᱸᱴᱟᱜ ᱛᱤᱨᱞᱟᱹ ᱦᱚᱯᱚᱱ ᱴᱷᱮᱱ ᱱᱚᱡᱚᱨ ᱞᱟᱜᱟᱣ ᱮᱭᱟ᱾ ᱟᱢ ᱡᱚᱦᱟᱨ ᱜᱮ ᱜᱟᱛᱮ ᱠᱚ, ᱥᱟᱱᱛᱟᱞᱤ ᱟᱲᱟᱝ ᱭᱩᱴᱩᱵᱽ ᱪᱮᱱᱮᱞ ᱨᱮ ᱟᱛᱟᱝ ᱫᱟᱨᱟᱢ ᱯᱮᱭᱟ᱾ ᱛᱚ ᱟᱵᱚᱨᱮᱱ ᱦᱟᱯᱲᱟᱢ ᱠᱚ, ᱟᱵᱚᱨᱮᱱ ᱵᱟᱵᱟ ᱛᱟᱠᱚ, ᱵᱟᱹᱯᱩ ᱛᱟᱠᱚ ᱠᱚ ᱱᱚᱣᱟ ᱠᱚ ᱢᱮᱱ ᱞᱮᱜᱼᱟ ᱡᱮ ᱫᱤᱠᱩ ᱯᱮᱲᱟ ᱡᱟᱹᱱᱩᱢ ᱡᱷᱟᱹᱱᱴᱤ, ᱢᱟᱱᱮ ᱫᱤᱠᱩ ᱯᱮᱲᱟ ᱫᱚ ᱡᱟᱹᱱᱩᱢ ᱡᱷᱟᱹᱱᱴᱤ ᱞᱮᱠᱟᱱ ᱠᱟᱱᱟ ᱠᱚ, ᱡᱟᱦᱟᱸ ᱨᱮ ᱡᱩᱫᱤᱢ ᱵᱚᱞᱚᱜᱼᱟ ᱥᱮᱢ ᱟᱫᱮᱨᱮᱭᱟ ᱛᱚ ᱟᱢ ᱜᱮᱢ ᱡᱟᱹᱱᱩᱢᱚᱜᱼᱟ᱾ ᱛᱚ ᱱᱚᱜᱼᱚ ᱱᱚᱝᱠᱟᱱ ᱠᱟᱛᱷᱟ ᱠᱚ ᱞᱟᱹᱭ ᱞᱮᱜᱼᱟ, ᱢᱟᱱᱮ ᱵᱟᱝ ᱵᱷᱟᱹᱞᱤᱭᱟ ᱫᱤᱠᱩ ᱯᱮᱲᱟ ᱫᱚ᱾ ᱢᱮᱱᱠᱷᱟᱱ ᱱᱤᱛᱚᱜ ᱧᱮᱞᱚᱜᱚᱜ ᱠᱟᱱᱟ ᱟᱹᱰᱤᱜᱟᱱ ᱟᱵᱚᱨᱮᱱ ᱥᱟᱱᱛᱟᱞ ᱠᱚ ᱫᱤᱠᱩ ᱥᱟᱞᱟᱜ ᱠᱚ ᱯᱮᱲᱟᱜ ᱠᱟᱱ ᱛᱟᱵᱚᱱᱟ, ᱟᱨ ᱱᱤᱝᱠᱟ ᱠᱚ ᱯᱮᱲᱟᱜ ᱠᱟᱱᱟ ᱡᱮ ᱩᱱᱠᱩ ᱵᱟᱠᱚ ᱵᱩᱡᱽ ᱫᱟᱲᱮᱭᱟᱜ ᱠᱟᱱᱟ ᱡᱮ ᱪᱮᱫ ᱞᱮᱠᱟ ᱩᱱᱠᱩ ᱴᱷᱮᱱ ᱟᱞᱮ ᱞᱮ ᱥᱟᱛᱷᱟᱣ ᱦᱚᱪᱚᱜ ᱠᱟᱱᱟ᱾ ᱛᱚ ᱱᱤᱛᱚᱜ ᱱᱚᱝᱠᱟ ᱦᱩᱭ ᱠᱟᱱᱟ, ᱱᱤᱛᱚᱜ ᱡᱮᱢᱚᱱ ᱟᱵᱚᱣᱟᱜ ᱥᱚᱦᱨᱟᱭ ᱯᱚᱨᱚᱵᱽ ᱥᱮᱴᱮᱨ ᱟᱠᱟᱱᱟ, ᱟᱵᱚᱣᱟᱜ ᱱᱚᱣᱟ ᱥᱚᱦᱨᱟᱭ ᱯᱚᱨᱚᱵᱽ ᱥᱮᱴᱮᱨ ᱟᱠᱟᱱᱟ, ᱛᱚ ᱱᱚᱣᱟ ᱨᱮᱜᱮ ᱟᱵᱚ ᱵᱚᱱ ᱧᱮᱞ ᱫᱟᱲᱮᱭᱟᱜᱼᱟ ᱡᱮ ᱫᱤᱠᱩ ᱯᱮᱲᱟ ᱟᱵᱚ ᱥᱟᱞᱟᱜ ᱠᱚ ᱯᱮᱲᱟᱜ ᱠᱟᱱᱟ, ᱛᱚ ᱩᱱᱠᱩᱣᱟᱜ ᱪᱮᱫ ᱢᱚᱱᱮ ᱢᱮᱱᱟᱜᱼᱟ, ᱪᱮᱫ ᱞᱟᱹᱜᱤᱫ ᱟᱵᱚ ᱥᱟᱶ ᱠᱚ ᱯᱮᱲᱟᱜ ᱠᱟᱱᱟ᱾ ᱛᱚ ᱟᱹᱰᱤᱜᱟᱱ ᱦᱚᱲ ᱱᱚᱣᱟ ᱠᱚ ᱢᱮᱱᱟ ᱡᱮ ᱵᱟᱝ, ᱱᱩᱭ ᱫᱚ ᱟᱹᱰᱤ ᱢᱮᱱᱟᱠᱚ ᱡᱤᱜᱽᱨᱤ ᱜᱟᱛᱮ ᱠᱟᱱ ᱛᱤᱧᱟᱹ, ᱱᱩᱭ ᱫᱚ ᱟᱹᱰᱤ ᱡᱟᱹᱥᱛᱤ ᱱᱩᱭ ᱥᱟᱞᱟᱜ ᱤᱧ ᱜᱟᱛᱮᱜᱼᱟ, ᱟᱨ ᱱᱩᱭ ᱫᱚ ᱡᱟᱦᱟᱱᱟᱜ ᱵᱟᱹᱲᱤᱡ ᱵᱟᱹᱱᱩᱜ ᱛᱟᱭᱟ᱾ ᱢᱮᱱᱠᱷᱟᱱ ᱱᱚᱰᱮ ᱵᱚᱱ ᱧᱮᱞ ᱞᱮᱠᱷᱟᱱ ᱡᱮ ᱡᱟᱦᱟᱸᱭ ᱫᱤᱠᱩ ᱯᱮᱲᱟ ᱜᱮ, ᱟᱹᱰᱤ ᱠᱚᱢ ᱫᱤᱠᱩ ᱯᱮᱲᱟ ᱱᱚᱝᱠᱟ ᱢᱮᱱᱟᱜ ᱠᱚᱣᱟ ᱡᱮ ᱥᱟᱱᱛᱟᱲᱟᱜ ᱚᱲᱟᱜ ᱨᱮ ᱦᱮᱡ ᱠᱟᱛᱮ ᱫᱟᱠᱟ ᱩᱛᱩ ᱠᱚ ᱡᱚᱢᱮᱜᱼᱟ, ᱟᱨ ᱚᱱᱟ ᱥᱟᱶᱛᱮ ᱟᱠᱚ ᱴᱷᱮᱱ ᱤᱫᱤ ᱠᱟᱛᱮ ᱦᱚᱸ ᱵᱷᱤᱛᱨᱤ ᱚᱲᱟᱜ ᱨᱮ ᱫᱟᱠᱟ ᱩᱛᱩ ᱠᱚ ᱡᱚᱢ ᱦᱚᱪᱚᱭᱮᱫ ᱠᱚᱣᱟ᱾ ᱱᱚᱝᱠᱟ ᱟᱹᱰᱤ ᱠᱚᱢ ᱜᱮ ᱧᱮᱞ ᱟᱠᱟᱱᱟ᱾ ᱵᱤᱪᱠᱚᱢ ᱱᱚᱝᱠᱟ ᱡᱟᱹᱥᱛᱤ ᱠᱟᱭ ᱫᱚ ᱱᱚᱝᱠᱟ ᱧᱮᱞ ᱟᱠᱟᱱᱟ ᱡᱮ ᱢᱚᱱᱥᱟ ᱯᱩᱡᱟᱹ ᱨᱮ ᱥᱮ ᱮᱴᱟᱜ ᱟᱠᱚᱣᱟᱜ ᱯᱩᱡᱟᱹ ᱨᱮ ᱟᱠᱚ ᱴᱷᱮᱱ ᱮ ᱦᱚᱦᱚ ᱟᱢᱟ, ᱟᱨ ᱦᱚᱦᱚ ᱠᱟᱛᱮ ᱟᱡ ᱫᱚ ᱫᱟᱠᱟᱭ ᱡᱚᱢ ᱦᱚᱪᱚ ᱠᱮᱫ ᱢᱮᱜᱮ, ᱯᱟᱛᱲᱟ ᱨᱮ ᱡᱟᱦᱟᱸ ᱴᱷᱮᱱ ᱡᱚᱢ ᱦᱚᱪᱚ ᱠᱮᱫ ᱢᱮᱜᱮ, ᱟᱢ ᱫᱚᱢ ᱜᱤᱰᱤ ᱠᱟᱜ ᱜᱮ᱾ ᱟᱨ ᱚᱱᱟ ᱦᱚᱸ ᱟᱭᱟᱜ ᱜᱚ ᱵᱟᱵᱟᱣᱟᱜ ᱤᱥᱤᱱ, ᱟᱭᱟᱜ ᱟᱭᱳᱣᱟᱜ ᱤᱥᱤᱱ, ᱟᱠᱚᱨᱮᱱ ᱟᱭᱳ ᱦᱚᱲᱟᱜ ᱤᱥᱤᱱ ᱡᱚᱢ ᱦᱚᱪᱚ ᱠᱮᱫ ᱢᱮᱜᱮ᱾ ᱢᱮᱱᱠᱷᱟᱱ ᱡᱚᱠᱷᱚᱱ ᱟᱢ ᱴᱷᱮᱱ ᱦᱤᱡᱩᱜᱼᱟ, ᱛᱚᱠᱷᱚᱱ ᱪᱮᱫ ᱟᱢ ᱴᱷᱮᱱ ᱠᱷᱚᱱ ᱫᱚ ᱢᱤᱫᱴᱮᱱ ᱥᱮᱬᱟ ᱢᱟᱨᱟᱝ, ᱞᱟᱹᱴᱩ ᱢᱟᱨᱟᱝ 1-2 ᱠᱤᱞᱳ ᱣᱟᱞᱟ ᱢᱤᱫᱴᱮᱱ ᱥᱤᱢᱮ ᱥᱟᱵ ᱤᱫᱤ ᱠᱮᱫᱮ ᱜᱮ᱾ ᱫᱮᱦᱟᱛᱤ ᱥᱤᱢᱮ ᱥᱟᱵ ᱤᱫᱤ ᱠᱮᱫᱮ ᱜᱮ, ᱚᱱᱟ ᱥᱟᱶᱛᱮ ᱢᱚᱥᱞᱟ ᱠᱚ ᱪᱮᱫ ᱠᱚ ᱥᱟᱱᱟᱢᱟᱢ ᱜᱷᱮᱸᱴ ᱟᱫᱮ ᱜᱮ ᱟᱨ ᱤᱫᱤ ᱠᱮᱫ ᱜᱮ, ᱚᱸᱰᱮ ᱫᱚ ᱥᱟᱱᱟᱢ ᱦᱚᱲ ᱠᱚ ᱡᱚᱢᱟ, ᱟᱨ ᱟᱢ ᱫᱚᱢ ᱪᱟᱞᱟᱣᱱᱟ, ᱟᱢ ᱫᱚ ᱢᱤᱫ ᱦᱚᱲᱮᱢ ᱡᱚᱢ ᱠᱮᱜᱼᱟ᱾ ᱱᱚᱜᱼᱚ ᱱᱚᱝᱠᱟ᱾ ᱛᱚ ᱱᱚᱣᱟ ᱫᱚ ᱪᱮᱫ? ᱱᱚᱣᱟ ᱫᱚ ᱟᱵᱚ ᱥᱟᱞᱟᱜ ᱪᱷᱩᱣᱟᱪᱷᱩᱛ ᱠᱟᱱᱟ ᱥᱮ ᱟᱵᱚ ᱥᱟᱞᱟᱜ ᱜᱟᱛᱮ ᱠᱟᱱᱟ? ᱤᱧ ᱱᱚᱣᱟᱧ ᱢᱮᱱᱟ, ᱱᱚᱣᱟ ᱫᱚ ᱟᱵᱚ ᱥᱟᱞᱟᱜ ᱜᱟᱛᱮ ᱫᱚ ᱵᱟᱝ ᱠᱟᱱᱟ, ᱱᱚᱣᱟ ᱫᱚ ᱪᱷᱩᱣᱟᱪᱷᱩᱛ ᱠᱟᱱᱟ᱾ ᱚᱱᱟ ᱥᱟᱶᱛᱮ ᱩᱱᱤ ᱟᱭᱢᱟᱢ ᱧᱮᱞᱮᱭᱟ, ᱢᱤᱫ ᱫᱤᱱ ᱡᱟᱦᱟᱱᱟᱜ ᱡᱩᱫᱤ ᱮᱢᱟᱜ ᱢᱮᱭᱟ, ᱡᱟᱦᱟᱱᱟᱜ ᱜᱮ ᱡᱩᱫᱤ ᱮᱢᱟᱜ ᱢᱮᱭᱟ ᱟᱠᱚ ᱚᱲᱟᱜ ᱨᱮᱱᱟᱜ ᱡᱤᱱᱤᱥ, ᱛᱚ ᱩᱱᱤ ᱛᱟᱭᱚᱢ ᱛᱮ ᱵᱟᱨ ᱵᱟᱨ ᱟᱢ ᱴᱷᱮᱡ ᱦᱤᱡᱩᱜᱼᱟ ᱟᱨ ᱦᱟᱱᱟ ᱠᱟᱹᱫᱩᱭ ᱤᱫᱤ ᱛᱟᱢᱟ, ᱠᱚᱸᱦᱰᱟᱭ ᱤᱫᱤ ᱛᱟᱢᱟ, ᱥᱮ ᱟᱨᱦᱚᱸ ᱡᱟᱦᱟᱱᱟᱜ ᱜᱮ ᱡᱩᱫᱤ ᱟᱢᱟᱜ ᱡᱟᱦᱟᱱᱟᱜ ᱮᱴᱟᱜ ᱪᱟᱥ ᱢᱮᱱᱟᱜ ᱛᱟᱢᱟ, ᱚᱱᱟᱭ ᱤᱫᱤ ᱛᱟᱢᱟ, ᱢᱮᱱᱠᱷᱟᱱ ᱚᱱᱟ ᱨᱮᱱᱟᱜ ᱫᱟᱢ ᱵᱟᱭ ᱮᱢᱟᱢᱟ᱾ ᱚᱱᱟ ᱥᱟᱶᱛᱮ ᱟᱨᱦᱚᱸ ᱱᱚᱝᱠᱟ ᱢᱮᱱᱟᱜᱼᱟ ᱡᱮ ᱟᱹᱰᱤᱜᱟᱱ ᱡᱤᱱᱤᱥᱮ ᱞᱩᱴᱩᱡ ᱢᱮᱭᱟ᱾ ᱛᱚ ᱚᱱᱟ ᱠᱷᱟᱹᱛᱤᱨ ᱛᱮ ᱫᱤᱠᱩ ᱯᱮᱲᱟ ᱫᱚ ᱮᱠᱟᱞ ᱜᱮ ᱵᱟᱝ ᱴᱷᱤᱠᱟ᱾ ᱟᱨ ᱟᱵᱚᱨᱮᱱ ᱡᱟᱦᱟᱸᱭ ᱦᱟᱯᱲᱟᱢ ᱠᱚ ᱛᱟᱦᱮᱸ ᱠᱟᱱᱟ, ᱩᱱᱠᱩᱣᱟᱜ ᱠᱟᱛᱷᱟ ᱵᱚᱱ ᱢᱟᱱᱟᱣ ᱢᱟ᱾ ᱫᱤᱠᱩ ᱯᱮᱲᱟ ᱫᱚ ᱡᱟᱹᱱᱩᱢ ᱡᱷᱟᱹᱱᱴᱤ ᱠᱟᱱ ᱜᱮᱭᱟ᱾ ᱚᱱᱟ ᱥᱟᱶᱛᱮ ᱟᱢ ᱥᱟᱞᱟᱜ ᱡᱩᱫᱤ ᱫᱤᱠᱩ ᱡᱩᱫᱤ ᱟᱢᱮ ᱯᱮᱲᱟᱜ ᱠᱟᱱᱟᱭ ᱟᱢ ᱥᱟᱞᱟᱜ, ᱛᱚ ᱟᱢ ᱵᱩᱡᱷᱟᱹᱣ ᱢᱮ ᱡᱮ ᱱᱩᱭ ᱫᱚ ᱡᱟᱹᱨᱩᱲ ᱡᱟᱦᱟᱱᱟᱜ ᱵᱟᱝ ᱡᱟᱦᱟᱱᱟᱜ ᱱᱩᱭ ᱮᱲᱮ ᱨᱮᱱᱟᱜ ᱢᱮᱱᱟᱜ ᱛᱟᱭᱟ, ᱚᱱᱟ ᱠᱷᱟᱹᱛᱤᱨ ᱜᱮ ᱱᱩᱭ ᱫᱚ ᱤᱧ ᱥᱟᱞᱟᱜ ᱮ ᱜᱟᱛᱮᱜ ᱠᱟᱱᱟ, ᱟᱨ ᱵᱟᱝᱠᱷᱟᱱ ᱫᱚ ᱵᱟᱭ ᱯᱮᱲᱟᱜᱼᱟ᱾ ᱡᱩᱫᱤ ᱩᱱᱤ ᱟᱡ ᱮ ᱠᱷᱟᱨᱪᱟᱭᱮᱜᱼᱟ, ᱡᱩᱫᱤ ᱢᱮᱱᱮᱜᱼᱟ ᱡᱩᱫᱤ ᱱᱩᱭ ᱫᱚ ᱱᱟᱯᱟᱭ ᱜᱮ ᱠᱷᱟᱨᱪᱟᱭᱮᱜᱼᱟ, ᱢᱮᱱᱠᱷᱟᱱ ᱩᱱᱤᱭᱟᱜ ᱵᱷᱤᱛᱨᱤ ᱢᱚᱱᱮ ᱨᱮ, ᱱᱚᱰᱮ ᱵᱷᱤᱛᱨᱤ ᱵᱚᱦᱚᱜ ᱨᱮ ᱪᱮᱫ ᱪᱚ ᱱᱟᱦᱟᱜ ᱢᱮᱱᱟᱜ ᱛᱟᱭᱟ᱾ ᱦᱩᱭ ᱫᱟᱲᱮᱭᱟᱜᱼᱟ ᱱᱚᱝᱠᱟ ᱡᱮ ᱟᱢᱟᱜ ᱚᱠᱟ ᱴᱷᱮᱱᱟᱜ ᱡᱟᱭᱜᱟᱭ ᱧᱮᱞ ᱟᱠᱟᱜᱼᱟ, ᱟᱨ ᱚᱱᱟ ᱵᱟᱹᱭ ᱵᱟᱹᱭ ᱛᱮ ᱱᱤᱝᱠᱟᱭ ᱜᱟᱛᱮ ᱢᱮᱭᱟ, ᱱᱤᱝᱠᱟᱭ ᱜᱟᱛᱮ ᱢᱮᱭᱟ, ᱡᱟᱹᱥᱛᱤ ᱴᱟᱠᱟ ᱦᱚᱸᱭ ᱮᱢᱟᱢ ᱜᱮᱭᱟ, ᱢᱮᱱᱠᱷᱟᱱ ᱮᱢ ᱮᱢ ᱛᱮ, ᱮᱢ ᱮᱢ ᱛᱮ ᱱᱚᱝᱠᱟ ᱟᱢ ᱥᱟᱞᱟᱜ, ᱟᱢ ᱩᱱᱤ ᱥᱟᱞᱟᱜ ᱮᱢ ᱦᱮᱲᱟ ᱜᱮᱥᱟ ᱡᱮ ᱢᱩᱪᱟᱹᱫ ᱨᱮ ᱩᱱᱤ ᱮᱢᱟᱢᱟ ᱡᱮ, "ᱵᱚᱭᱦᱟ, ᱚᱱᱟ ᱡᱟᱭᱜᱟ ᱫᱚ ᱤᱧ ᱤᱢᱟᱹᱧ ᱢᱮ, ᱚᱸᱰᱮ ᱫᱚ ᱪᱮᱫ ᱟᱢ ᱢᱟ ᱵᱟᱢ ᱛᱟᱦᱮᱱ, ᱚᱱᱟ ᱡᱟᱭᱜᱟ ᱤᱢᱟᱹᱧ ᱢᱮ", ᱚᱱᱠᱟ ᱠᱟᱛᱮ ᱚᱱᱟ ᱡᱟᱭᱜᱟᱭ ᱮᱲᱮ ᱠᱮᱫ ᱢᱮᱜᱮ᱾ ᱟᱨ ᱵᱟᱝᱠᱷᱟᱱ ᱫᱚ ᱩᱱᱤ ᱱᱚᱝᱠᱟ ᱦᱩᱭᱩᱜᱼᱟ ᱡᱮ ᱟᱯᱮ ᱚᱲᱟᱜ ᱨᱮᱱ ᱡᱟᱦᱟᱸᱭᱴᱟᱜ ᱛᱤᱨᱞᱟᱹ ᱦᱚᱯᱚᱱ ᱴᱷᱮᱱ ᱱᱚᱡᱚᱨ ᱞᱟᱜᱟᱣ ᱮᱭᱟ, ᱟᱢ ᱵᱟᱹᱦᱩ ᱴᱷᱮᱱ ᱥᱮ ᱡᱟᱦᱟᱸᱭ ᱴᱷᱮᱱ ᱜᱮ, ᱟᱨ ᱩᱱᱤ ᱥᱟᱞᱟᱜ ᱵᱟᱹᱲᱤᱡ ᱥᱩᱞᱩᱠᱮ ᱠᱟᱹᱢᱤ ᱠᱮᱫ ᱜᱮ, ᱩᱱᱤ ᱥᱟᱞᱟᱜ ᱵᱟᱹᱲᱤᱡ ᱮ ᱵᱮᱵᱚᱦᱟᱨ ᱠᱮᱫ ᱜᱮ᱾ ᱛᱚ ᱱᱚᱜᱼᱚ ᱱᱚᱝᱠᱟ ᱢᱟᱱᱮ ᱫᱤᱠᱩ ᱫᱚ ᱡᱟᱹᱱᱩᱢ ᱡᱷᱟᱹᱱᱴᱤ ᱠᱟᱱ ᱜᱮᱭᱟ ᱠᱚ, ᱚᱱᱟᱛᱮ ᱫᱤᱠᱩ ᱥᱟᱞᱟᱜ ᱫᱚ ᱵᱟᱵᱚᱱ ᱯᱮᱲᱟᱜ ᱢᱟ᱾ ᱦᱮᱸ, ᱟᱠᱚ ᱡᱮᱢᱚᱱ ᱟᱵᱚ ᱥᱟᱞᱟᱜ ᱠᱚ ᱥᱟᱹᱜᱟᱹᱭ ᱠᱚ ᱫᱚᱦᱚᱭᱮᱫᱼᱟ, ᱠᱷᱟᱹᱞᱤ ᱵᱤᱡᱽᱱᱮᱥ ᱞᱟᱹᱜᱤᱫ ᱛᱮ ᱥᱟᱹᱜᱟᱹᱭ ᱠᱚ ᱫᱚᱦᱚᱭᱮᱫᱟ, ᱟᱵᱚ ᱦᱚᱸ ᱵᱤᱡᱽᱱᱮᱥ ᱞᱟᱹᱜᱤᱫ ᱛᱮ ᱠᱷᱟᱹᱞᱤ ᱥᱟᱹᱜᱟᱹᱭ ᱵᱚᱱ ᱫᱚᱦᱚᱭ ᱢᱟ, ᱵᱟᱫ ᱵᱟᱹᱠᱤ ᱩᱱᱠᱩ ᱥᱟᱞᱟᱜ ᱩᱱᱟᱹᱜ ᱡᱟᱹᱥᱛᱤ ᱦᱮᱲᱟ ᱜᱮᱥᱟ ᱫᱚ ᱵᱟᱵᱚᱱ ᱛᱟᱦᱮᱱ ᱢᱟ᱾ ᱟᱨ ᱡᱩᱫᱤ ᱦᱮᱲᱟ ᱜᱮᱥᱟ ᱵᱚᱱ ᱛᱟᱦᱮᱱ ᱨᱮᱦᱚᱸ, ᱧᱮᱞᱟᱵᱚᱱ ᱡᱮ ᱩᱱᱤ ᱟᱢ ᱛᱤᱱᱟᱹᱜ ᱮ ᱥᱚᱱᱢᱟᱱᱮᱫ ᱢᱮᱭᱟ᱾ ᱩᱱᱤ ᱡᱩᱫᱤ ᱟᱢ ᱵᱟᱭ ᱥᱚᱱᱢᱟᱱᱮᱫ ᱢᱮᱭᱟ, ᱛᱚ ᱟᱡ ᱫᱚ ᱩᱱᱤ ᱫᱚ ᱵᱷᱤᱛᱨᱤ ᱚᱲᱟᱜ ᱫᱚ ᱟᱞᱚᱢ ᱵᱚᱞᱚ ᱦᱚᱪᱚᱣᱟᱭᱟ᱾ ᱪᱮᱫᱟᱜ ᱥᱮ ᱟᱹᱰᱤ ᱠᱚᱢ ᱜᱮ ᱧᱮᱞ ᱟᱠᱟᱱᱟ ᱡᱮ ᱵᱷᱤᱛᱨᱤ ᱚᱲᱟᱜ ᱟᱵᱚᱨᱮᱱ ᱥᱟᱱᱛᱟᱞ ᱠᱚ ᱤᱫᱤ ᱟᱠᱟᱫ ᱠᱚᱣᱟ, ᱵᱟᱠᱚ ᱤᱫᱤ ᱟᱠᱟᱫ ᱠᱚᱣᱟ᱾ ᱦᱮᱸ, ᱟᱢ ᱦᱩᱭ ᱫᱟᱲᱮᱭᱟᱜᱼᱟ ᱟᱢ ᱵᱷᱤᱛᱨᱤ ᱚᱲᱟᱜ ᱨᱮᱢ ᱫᱩᱲᱩᱵ ᱫᱟᱲᱮᱭᱟᱭ ᱠᱟᱱᱟ, ᱢᱮᱱᱠᱷᱟᱱ ᱟᱡ ᱫᱚ ᱵᱷᱤᱛᱨᱤ ᱚᱲᱟᱜ ᱨᱮᱫᱚ ᱛᱤᱥ ᱦᱚᱸ ᱵᱟᱭ ᱫᱩᱲᱩᱵ ᱢᱮᱭᱟ᱾ ᱪᱮᱫᱟᱜ ᱥᱮ ᱟᱢ ᱫᱚᱢ ᱠᱟᱹᱴᱤᱡ ᱡᱟᱹᱛᱤ ᱠᱟᱱᱟ, ᱱᱤᱪᱮ ᱡᱟᱹᱛᱤ ᱠᱟᱱᱟ, ᱠᱷᱟᱹᱞᱤ ᱯᱷᱟᱭᱫᱟ ᱞᱟᱹᱜᱤᱫ ᱜᱮ ᱩᱱᱤ ᱫᱚ ᱟᱢ ᱥᱟᱞᱟᱜ ᱫᱚ ᱜᱟᱛᱮᱜ ᱠᱟᱱᱟ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱯᱟᱞᱮ ᱡᱟᱦᱟᱸᱭ ᱠᱚᱫᱚ ᱵᱟᱹᱲᱤᱡ ᱯᱮ ᱵᱩᱡᱷᱟᱹᱣ ᱠᱟᱫ ᱛᱟᱵᱚᱱᱟ, ᱟᱨ ᱡᱟᱦᱟᱸᱭ ᱡᱩᱫᱤ ᱫᱤᱠᱩ ᱵᱚᱭᱦᱟ ᱡᱩᱫᱤ ᱯᱮ ᱧᱮᱞᱮᱫ ᱛᱟᱵᱚᱱᱟ, ᱯᱟᱞᱮ ᱟᱯᱮ ᱦᱚᱸ ᱵᱟᱹᱲᱤᱡ ᱯᱮ ᱵᱩᱡᱷᱟᱹᱣᱮᱫ ᱛᱟᱵᱚᱱᱟ, ᱢᱮᱱᱠᱷᱟᱱ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱨ ᱱᱚᱣᱟ ᱫᱚ ᱦᱩᱭ ᱟᱠᱟᱱ ᱜᱮᱭᱟ, ᱢᱟᱱᱮ 100ᱴᱤ ᱦᱚᱲ ᱛᱟᱞᱟᱨᱮ 99, 99ᱴᱤ ᱦᱚᱲ ᱥᱟᱞᱟᱜ ᱦᱩᱭ ᱠᱟᱱᱟ, ᱛᱚᱵᱮ ᱜᱮ ᱱᱚᱣᱟ ᱠᱟᱛᱷᱟᱧ ᱢᱮᱱᱫᱟ, ᱟᱨ ᱵᱟᱠᱷᱟᱡ ᱫᱚ ᱵᱟᱹᱧ ᱢᱮᱱ ᱠᱮᱭᱟ᱾ ᱛᱚᱵᱮ ᱢᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱟᱨ ᱟᱨᱦᱚᱸ ᱛᱟᱭᱚᱢ ᱛᱮ ᱟᱨᱦᱚᱸ ᱵᱮᱥ ᱵᱮᱥ ᱵᱷᱤᱰᱤᱭᱳ ᱨᱮ ᱱᱟᱯᱟᱭ ᱱᱟᱯᱟᱭ ᱠᱟᱛᱷᱟ ᱟᱛᱮ ᱵᱚᱱ ᱧᱟᱯᱟᱢᱟ᱾ ᱢᱟ ᱥᱟᱱᱟᱢ ᱠᱚᱜᱮ ᱡᱚᱦᱟᱨ᱾